ᱢᱟᱜ ᱦᱚᱸ ᱢᱟᱜᱽ ᱢᱮ, ᱚᱱᱟ ᱥᱟᱵᱟᱫ ᱚᱠᱟ ᱞᱮᱠᱟᱢ ᱨᱚᱲᱟ? ᱩᱱᱠᱩ ᱢᱟ ᱛᱚ ᱵᱚᱫᱚᱞ ᱛᱮ ᱜᱚ ᱨᱮᱱᱟᱜ ᱫᱚ ᱠᱚ ᱞᱟᱜᱟᱣ ᱫᱟ, ᱫᱚ᱾ ᱛᱚ ᱵᱚᱫᱚᱞ ᱛᱮ ᱫᱚ ᱠᱚ ᱞᱟᱜᱟᱣ ᱫᱟ᱾ ᱵᱚᱭᱦᱟ, ᱦᱚᱲ ᱫᱚ ᱵᱚᱠᱟ ᱵᱮᱱᱟᱣ ᱨᱮᱱᱟᱜ ᱟᱞᱚᱢ ᱠᱩᱨᱩᱢᱩᱴᱩᱭᱟ᱾ ᱟᱢ ᱦᱚᱲ ᱵᱚᱠᱟ ᱵᱮᱱᱟᱣ ᱨᱮᱱᱟᱜ ᱮᱢ ᱠᱩᱨᱩᱢᱩᱴᱩᱭᱮᱫᱟ ᱥᱮ, ᱛᱚ ᱟᱢ ᱜᱮ ᱵᱚᱠᱟᱢ ᱵᱮᱱᱟᱜ ᱠᱟᱱᱟ᱾ ᱪᱮᱫᱟᱜ ᱵᱚᱠᱟᱢ ᱵᱮᱱᱟᱜ ᱠᱟᱱᱟ, ᱚᱱᱟ ᱫᱷᱮᱭᱟᱱ ᱛᱮ ᱟᱸᱡᱚᱢ ᱢᱮ, ᱢᱚᱱᱮ ᱨᱮ ᱨᱮᱵᱮᱫ ᱢᱮ ᱡᱮ ᱪᱤᱠᱟᱛᱮ ᱟᱢ ᱵᱚᱠᱟᱢ ᱵᱮᱱᱟᱜ ᱠᱟᱱᱟ᱾ ᱟᱢᱮᱢ ᱢᱮᱱᱮᱜᱼᱟ ᱢᱟ, ᱟᱢᱮᱢ ᱢᱮᱱᱮᱜᱼᱟ ᱟᱯᱮ ᱫᱚ ᱛᱚ ᱯᱮ ᱚᱸᱰᱮ ᱯᱮ ᱢᱩᱪᱟᱹᱫ ᱨᱮᱯᱮ ᱞᱟᱜᱟᱣ ᱮᱫᱟ᱾ ᱛᱚ ᱟᱯᱮᱭᱟᱜ ᱢᱟ ᱢᱟᱛ ᱦᱩᱭᱩᱜ ᱠᱟᱱ, ᱚᱠᱟᱨᱮ ᱢᱟᱫ ᱫᱚ ᱦᱩᱭᱩᱜ ᱠᱟᱱᱟ? ᱵᱟᱝ ᱦᱩᱭᱩᱜ ᱠᱟᱱᱟ ᱛᱚ ᱢᱟᱫ᱾ ᱟᱨ ᱩᱱᱠᱩ ᱫᱚ ᱢᱮᱱᱫᱟ ᱫᱚ ᱠᱚ ᱞᱟᱜᱟᱣ ᱮᱫᱟ᱾ ᱢᱮᱱᱠᱷᱟᱱ ᱟᱢ ᱵᱩᱡᱷᱟᱹᱣ ᱦᱩᱭᱩᱜ ᱛᱟᱢᱟ ᱡᱮ ᱚᱞᱪᱤᱠᱤ ᱫᱚ ᱪᱮᱫ ᱠᱟᱱᱟ ᱟᱨ ᱚᱞᱪᱤᱠᱤ ᱫᱚ ᱪᱮᱫ ᱞᱮᱠᱟ ᱠᱚ ᱯᱟᱲᱦᱟᱣᱟ᱾ ᱩ, ᱩᱪ, ᱩᱫ, ᱩᱱ, ᱩᱭ ᱠᱟᱱᱟ᱾ ᱚᱱᱟ ᱫᱚ ᱩᱫ ᱫᱚ ᱵᱟᱝ ᱠᱟᱱᱟ, ᱚᱱᱟ ᱫᱚ ᱯᱩᱨᱟᱹ ᱫᱚ ᱫᱚ ᱵᱟᱝ ᱠᱟᱱᱟ, ᱚᱸᱰᱮ ᱫᱚ ᱛᱟᱹᱯᱩᱜ ᱠᱟᱱᱟ᱾ ᱥᱟᱣᱩᱱᱰ ᱡᱟᱦᱟᱸ, ᱩᱪᱪᱟᱨᱚᱱ ᱡᱟᱦᱟᱸ ᱠᱟᱱᱟ, ᱨᱚᱲ ᱡᱟᱦᱟᱸ ᱠᱟᱱᱟ, ᱚᱱᱟ ᱛᱟᱹᱯᱩᱜ ᱠᱟᱱᱟ᱾ ᱩᱫ ᱫᱚ ᱵᱟᱝ ᱨᱚᱲᱚᱜ ᱠᱟᱱᱟ, ᱚᱸᱰᱮ ᱫᱚ ᱩᱫ ᱨᱚᱲᱚᱜ ᱠᱟᱱᱟ᱾ ᱚᱱᱟ ᱤᱭᱟᱹᱛᱮ ᱢᱩᱪᱟᱹᱫ ᱨᱮ ᱩᱫ ᱮᱢ ᱞᱟᱜᱟᱣ ᱞᱮᱠᱷᱟᱡ ᱢᱟᱫ ᱦᱩᱭᱩᱜᱼᱟ, ᱢᱟᱫ ᱫᱚ ᱵᱟᱝ ᱦᱩᱭᱩᱜᱼᱟ᱾ ᱟᱨ ᱡᱩᱫᱤ ᱢᱟᱫ ᱡᱩᱫᱤ ᱚᱸᱰᱮ ᱨᱚᱲ ᱦᱚᱪᱚᱢ ᱢᱮᱱᱟ, ᱛᱚ ᱚᱸᱰᱮ ᱫᱚ ᱚᱦᱚᱫ ᱞᱟᱜᱟᱣ ᱦᱩᱭᱩᱜ ᱛᱟᱢᱟ᱾ ᱱᱚᱣᱟ ᱟᱢ ᱵᱩᱡᱷᱟᱹᱣ ᱦᱩᱭᱩᱜ ᱛᱟᱢᱟ᱾ ᱚᱱᱠᱟᱜᱮ ᱚᱜ ᱨᱮᱦᱚᱸ, ᱚᱱᱠᱟᱜᱮ ᱢᱟᱜ, ᱡᱩᱫᱤ ᱢᱟᱜ ᱡᱩᱫᱤᱢ ᱨᱚᱲᱟ, ᱡᱩᱫᱤ ᱢᱟᱜ ᱡᱟᱦᱟᱸᱭᱮᱢ ᱢᱟᱜᱮᱭᱟ, ᱚᱱᱟ ᱨᱮᱫᱚ ᱚᱸᱰᱮ ᱫᱚ ᱚᱜ ᱞᱟᱜᱟᱣ ᱦᱩᱭᱩᱜ ᱛᱟᱢᱟ, ᱢᱟᱜ, ᱚᱜ᱾ ᱟᱨ ᱟᱯᱮ ᱢᱟ ᱠᱚ ᱯᱮ ᱞᱟᱜᱟᱣᱮᱫ᱾ ᱟᱫᱚ ᱟᱢ ᱡᱩᱫᱤ ᱠᱚᱢ ᱞᱟᱜᱟᱣᱟ, ᱛᱚ ᱟᱢᱟᱜ ᱢᱟ ᱢᱟᱠ ᱦᱩᱭᱩᱜ ᱠᱟᱱ ᱛᱟᱢ᱾ ᱚᱠᱟᱨᱮ ᱢᱟᱜ ᱫᱚ ᱦᱩᱭᱩᱜ ᱠᱟᱱ ᱛᱟᱢ? ᱢᱟᱠ ᱦᱩᱭᱩᱜ ᱠᱟᱱ ᱛᱟᱢ᱾ ᱟᱨ ᱚᱱᱟ ᱡᱟᱦᱟᱸ ᱠᱚᱢ ᱞᱟᱜᱟᱣ ᱮᱫᱟ, ᱚᱱᱟ ᱛᱮᱫᱚ ᱟᱢ ᱢᱟᱜ ᱮᱢ ᱨᱚᱲ ᱦᱚᱪᱚᱭᱮᱫᱟ᱾ ᱟᱨ ᱡᱟᱦᱟᱸ ᱱᱚᱰᱮ ᱤᱧ ᱚᱜ ᱤᱧ ᱞᱟᱜᱟᱣ ᱮᱫᱟ, ᱚᱱᱟ ᱛᱮᱫᱚ ᱤᱧ ᱫᱚ ᱢᱟᱜ ᱫᱚ ᱵᱟᱢ ᱨᱚᱲ ᱦᱚᱪᱚᱣᱟᱹᱧ ᱠᱟᱱᱟ᱾ ᱪᱮᱫ ᱮᱢ ᱨᱚᱲ ᱦᱚᱪᱚᱣᱟᱹᱧ ᱠᱟᱱᱟ? ᱢᱟᱜᱽ᱾ ᱢᱮᱱᱠᱷᱟᱱ ᱟᱢ ᱵᱩᱡᱷᱟᱹᱣ ᱦᱩᱭᱩᱜ ᱛᱟᱢᱟ ᱚᱞᱪᱤᱠᱤ ᱫᱚ ᱪᱮᱫ ᱞᱮᱠᱟ ᱠᱚ ᱯᱟᱲᱦᱟᱣᱟ᱾ ᱱᱚᱣᱟ ᱫᱚ ᱚᱜ ᱠᱚ ᱯᱟᱲᱦᱟᱣᱟ, ᱟᱨ ᱚᱸᱰᱮ ᱫᱚ ᱚᱱᱟ ᱤᱭᱟᱹᱛᱮ ᱚᱸᱰᱮ ᱫᱚ ᱢᱟᱜ ᱦᱩᱭᱩᱜᱼᱟ᱾ ᱟᱨ ᱡᱩᱫᱤ ᱟᱢ ᱯᱩᱨᱟᱹ ᱡᱩᱫᱤ ᱜᱚ ᱯᱟᱲᱦᱟᱣ ᱥᱟᱱᱟᱭᱮᱫ ᱢᱮᱭᱟ, ᱢᱟᱜᱽ ᱨᱚᱲ ᱡᱩᱫᱤ ᱨᱚᱲ ᱥᱟᱱᱟᱭᱮᱫ ᱢᱮᱭᱟ, ᱛᱚ ᱚᱸᱰᱮ ᱫᱚ ᱚᱦᱚᱫ ᱞᱟᱜᱟᱣ ᱦᱩᱭᱩᱜ ᱛᱟᱢᱟ᱾ ᱚᱱᱛᱚᱨ ᱢᱮᱱᱟᱜᱼᱟ᱾ ᱡᱮᱥᱮ ᱟᱵᱚ ᱡᱮᱥᱮ ᱠᱮᱪᱮᱫ ᱟᱲᱟᱝ ᱵᱟᱹᱧ ᱞᱟᱹᱭ ᱠᱮᱫᱟ, ᱠᱚ, ᱪᱚ, ᱛᱚ, ᱯᱚ, ᱚᱱᱟ ᱠᱮᱪᱮᱫ ᱟᱲᱟᱝ ᱵᱚᱫᱚᱞ ᱛᱮ ᱩᱱᱠᱩ ᱫᱚᱠᱚ ᱵᱮᱵᱚᱦᱟᱨ ᱮᱫᱟ ᱜᱚ, ᱡᱚ, ᱫᱚ, ᱵᱚ᱾ ᱢᱟ, ᱟᱨᱦᱚᱸ ᱚᱱᱟ ᱠᱟᱛᱷᱟ ᱜᱮ᱾ ᱟᱵᱚ ᱫᱚᱵᱚᱱ ᱵᱮᱵᱚᱦᱟᱨ ᱮᱫᱟ ᱠᱚ, ᱪᱚ, ᱛᱚ, ᱯᱚ, ᱟᱨ ᱩᱱᱠᱩ ᱫᱚᱠᱚ ᱵᱮᱵᱚᱦᱟᱨ ᱮᱫᱟ ᱜᱚ, ᱡᱚ, ᱫᱚ, ᱵᱚ᱾ ᱮᱦᱚ ᱡᱟᱦᱟᱸᱴᱟᱜ ᱛᱮᱜᱮ ᱯᱩᱥᱴᱟᱹᱜ ᱠᱟᱱ ᱜᱮᱭᱟ ᱛᱚ᱾ ᱩᱱᱠᱩ ᱫᱚ ᱛᱷᱚᱲᱮ ᱠᱚ ᱢᱮᱱᱮᱜᱼᱟ ᱚᱸᱰᱮ ᱫᱚ ᱦᱟᱸᱜ, ᱚᱱᱟ ᱫᱚ ᱜ ᱨᱚᱲ ᱢᱮ, ᱡ ᱨᱚᱲ ᱢᱮ, ᱫ ᱨᱚᱲ ᱢᱮ, ᱵ ᱨᱚᱲ ᱢᱮ, ᱱᱚᱣᱟ ᱛᱷᱚᱲᱮ ᱠᱚ ᱢᱮᱱᱮᱜᱼᱟ᱾ ᱚᱱᱟ ᱢᱟ ᱩᱱᱠᱩ ᱠᱚ ᱢᱮᱱᱮᱫ ᱜᱮ, ᱚᱸᱰᱮ ᱛᱟᱹᱯᱩᱜᱚᱜ ᱠᱟᱱᱟ᱾ ᱯᱩᱨᱟᱹ ᱫᱚ ᱚᱸᱰᱮ ᱫᱚ ᱵᱟᱝ ᱨᱚᱲᱚᱜ ᱠᱟᱱᱟ᱾ ᱚᱸᱰᱮ ᱫᱚ ᱚᱱᱟ ᱫᱚᱠᱚ ᱢᱮᱛᱟᱜ ᱠᱟᱱᱟ, ᱚᱜ ᱠᱚ ᱢᱮᱛᱟᱜ ᱠᱟᱱᱟ, ᱟᱡ ᱠᱚ ᱢᱮᱛᱟᱜ ᱠᱟᱱᱟ, ᱳᱵ ᱠᱚ ᱢᱮᱛᱟᱜ ᱠᱟᱱᱟ, ᱩᱫ ᱠᱚ ᱢᱮᱛᱟᱜ ᱠᱟᱱᱟ᱾ ᱯᱩᱨᱟᱹ ᱚᱸᱰᱮ ᱫᱚ ᱜᱮ ᱵᱟᱝ ᱨᱚᱲᱚᱜ ᱠᱟᱱᱟ, ᱠᱟᱴᱷᱮᱡ ᱨᱚᱲᱚᱜ ᱠᱟᱱᱟ᱾ ᱟᱨ ᱟᱢᱮᱢ ᱢᱮᱱᱮᱜᱼᱟ, ᱱᱚᱛᱮ ᱫᱚᱞᱮ ᱵᱮᱵᱷᱟᱨᱟ, ᱟᱵᱚ ᱫᱚᱵᱚᱱ ᱵᱮᱵᱷᱟᱨ ᱮᱫᱟ ᱠ ᱪ ᱛ ᱯ᱾ ᱡᱩᱫᱤ ᱠ ᱪ ᱛ ᱯ ᱡᱩᱫᱤ ᱚᱸᱰᱮᱢ ᱞᱟᱜᱟᱣ ᱞᱮᱠᱷᱟᱱ, ᱪᱮᱫ ᱟᱢᱟᱜ ᱯᱩᱥᱴᱟᱹᱜ ᱠᱟᱱ ᱛᱟᱢᱟ? ᱨᱚᱲ ᱯᱩᱥᱴᱟᱹᱜ ᱠᱟᱱ ᱛᱟᱢᱟ? ᱦᱮᱥᱟᱜ, ᱚᱸᱰᱮ ᱠᱚᱢ ᱞᱟᱜᱟᱣ ᱮᱫᱟ ᱢᱩᱪᱟᱹᱫ ᱨᱮ, ᱛᱚ ᱦᱮᱥᱟᱠ ᱪᱮᱫ ᱵᱟᱝ ᱦᱩᱭᱩᱜ ᱠᱟᱱ ᱛᱟᱢᱟ? ᱦᱮᱥᱟᱠ ᱦᱩᱭᱩᱜ ᱠᱟᱱ ᱛᱟᱢᱟ ᱥᱮ ᱵᱟᱝ? ᱢᱮᱱᱠᱷᱟᱱ ᱟᱢ ᱫᱚ ᱚᱱᱟ ᱦᱮᱥᱟᱠ ᱨᱚᱲ ᱦᱚᱸ ᱵᱮᱥ ᱜᱮᱢ ᱢᱟᱱᱟᱣᱮᱜᱼᱟ, ᱚᱱᱟ ᱚᱞ ᱦᱚᱸ ᱵᱮᱥ ᱜᱮᱢ ᱢᱟᱱᱟᱣᱮᱜᱼᱟ᱾ ᱚᱱᱟ ᱫᱚ ᱦᱟᱸᱜ ᱦᱮᱥᱟᱜ ᱮᱢ ᱨᱚᱲᱮᱜᱼᱟ᱾ ᱪᱤᱠᱟᱹᱛᱮ ᱦᱮᱥᱟᱜ ᱮᱢ ᱨᱚᱲᱟ? ᱚᱸᱰᱮ ᱢᱟ ᱠᱚᱢ ᱵᱮᱵᱚᱦᱟᱨ ᱟᱠᱟᱫ, ᱠᱚᱢ ᱚᱞ ᱟᱠᱟᱫᱟ, ᱟᱨ ᱦᱮᱥᱟᱜ ᱪᱤᱠᱟᱹᱛᱮᱢ ᱨᱚᱲᱟ? ᱪᱮᱫ ᱠᱷᱟᱹᱛᱤᱨᱮᱢ ᱨᱚᱲᱟ? ᱟᱨ ᱩᱱᱤ ᱢᱟᱭ ᱢᱮᱱᱮᱫ, ᱤᱧ ᱢᱟ ᱚᱜ ᱚᱸᱰᱮᱧ ᱵᱮᱵᱚᱦᱟᱨ ᱮᱫᱟ᱾ ᱚᱸᱰᱮ ᱢᱟ ᱠᱚ ᱩᱱᱤᱭᱟᱜ ᱢᱟ ᱨᱚᱲ ᱜᱮ ᱵᱟᱝ ᱨᱚᱲᱚᱜ ᱠᱟᱱ ᱛᱟᱭ, ᱛᱚ ᱚᱸᱰᱮ ᱚᱜ ᱮ ᱞᱟᱜᱟᱣ ᱞᱮᱠᱷᱟᱡ ᱦᱮᱥᱟᱜ ᱪᱤᱠᱟᱹᱛᱮ ᱵᱟᱝ ᱦᱩᱭᱩᱜ ᱛᱟᱭᱟ? ᱤᱧᱤᱡ, ᱟᱢ ᱢᱟᱢ ᱢᱮᱱᱮᱫ ᱡᱮ ᱢᱩᱪᱟᱹᱫ ᱨᱮ ᱪᱚᱧ ᱵᱮᱣᱦᱟᱨᱟ, ᱤᱧᱤᱡ᱾ ᱟᱢᱟᱜ ᱢᱟ ᱪᱚ ᱦᱩᱭᱩᱜ ᱠᱟᱱ ᱛᱟᱢ, ᱤᱧᱤᱡ᱾ ᱢᱮᱱᱠᱷᱟᱱ ᱩᱱᱤ ᱢᱟᱭ ᱢᱮᱱᱮᱫ ᱱᱚᱣᱟ ᱫᱚ ᱟᱡ ᱠᱟᱱᱟ᱾ ᱚᱸᱰᱮ ᱢᱟ ᱡᱚ ᱢᱟ ᱩᱱᱤ ᱢᱟ ᱨᱚᱲ ᱜᱮ ᱵᱟᱭ ᱨᱚᱲ ᱛᱤᱭᱳᱜ ᱚᱱᱟ ᱟᱪᱪᱷᱟᱨ ᱨᱮ᱾ ᱛᱚ ᱩᱱᱤ ᱤᱧᱤᱡ ᱦᱩᱭᱩᱜ ᱠᱟᱱ ᱛᱟᱭᱟ, ᱟᱡ ᱛᱮᱜᱮ ᱤᱧᱤᱡ ᱦᱩᱭᱩᱜ ᱠᱟᱱ ᱛᱟᱭᱟ᱾ ᱪᱮᱫᱟᱜ ᱥᱮ ᱚᱱᱟ ᱫᱚ ᱟᱡ ᱠᱟᱱ ᱛᱟᱭᱟ, ᱟᱡ ᱨᱮ ᱢᱩᱪᱟᱹᱫᱚᱜ ᱠᱟᱱᱟ᱾ ᱛᱚ ᱚᱱᱟ ᱤᱭᱟᱹᱛᱮ ᱟᱢ ᱦᱚᱸ ᱫᱟᱫᱟ ᱥᱮ ᱵᱮᱴᱟ, ᱱᱚᱣᱟ ᱫᱚ ᱟᱹᱰᱤ ᱢᱟᱨᱟᱝ ᱵᱷᱩᱞᱮᱢ ᱨᱚᱲᱮᱜᱼᱟ᱾ ᱪᱮᱫᱟᱜ ᱥᱮ ᱚᱞᱪᱤᱠᱤ ᱛᱮᱦᱚᱸ ᱯᱩᱨᱟᱹᱯᱩᱨᱤ ᱯᱩᱥᱴᱟᱹᱣᱚᱜ ᱠᱟᱱ ᱜᱮᱭᱟ᱾ ᱟᱢ ᱡᱩᱫᱤᱢ ᱢᱮᱱᱮᱜᱼᱟ ᱡᱮ ᱫᱮᱣᱱᱟᱜᱽᱨᱤ ᱛᱮ ᱯᱩᱥᱴᱟᱹᱣᱚᱜ ᱠᱟᱱᱟ, ᱟᱢ ᱯᱩᱥᱴᱟᱹᱣ ᱦᱚᱪᱚᱭᱮᱫ ᱟᱢ, ᱯᱩᱥᱴᱟᱹᱣ ᱫᱚ ᱵᱟᱝ ᱯᱩᱥᱴᱟᱹᱣᱚᱜ ᱠᱟᱱᱟ, ᱚᱱᱠᱟ ᱟᱢᱮᱢ ᱯᱟᱲᱦᱟᱣ ᱦᱚᱪᱚᱭᱮᱜᱼᱟ᱾ ᱠ ᱨᱮ ᱦᱟᱞᱟᱱᱛᱮᱢ ᱯᱟᱲᱦᱟᱣ ᱞᱟᱜᱟᱣ ᱞᱮᱠᱷᱟᱱ ᱚᱱᱟ ᱫᱚ ᱯᱩᱨᱟᱹ ᱠ ᱫᱚ ᱵᱟᱢ ᱨᱚᱲᱮᱜᱼᱟ᱾ ᱛ ᱨᱮ ᱦᱟᱞᱟᱱᱛᱮᱢ ᱞᱟᱜᱟᱣ ᱞᱮᱠᱷᱟᱱ ᱚᱱᱟ ᱫᱚ ᱯᱩᱨᱟᱹ ᱛ ᱫᱚ ᱵᱟᱢ ᱨᱚᱲᱮᱜᱼᱟ᱾ ᱪᱮᱫᱟᱜ ᱵᱟᱢ ᱨᱚᱲᱮᱜᱼᱟ? ᱫᱮᱣᱱᱟᱜᱽᱨᱤ ᱨᱮᱱᱟᱜ ᱟᱪᱪᱷᱟᱨ ᱢᱟᱞᱟ ᱨᱮ ᱡᱟᱦᱟᱸ ᱴᱷᱮᱡ ᱢᱮᱱᱟᱜᱼᱟ ᱡᱮ, ᱡᱟᱦᱟᱸ ᱴᱷᱮᱡ ᱚᱱᱠᱟ ᱯᱟᱲᱦᱟᱣ ᱢᱮᱱᱟᱜᱼᱟ ᱡᱮ ᱟᱢ ᱛ ᱨᱮ ᱟᱫᱷᱟᱢ ᱞᱟᱜᱟᱣ ᱞᱮᱠᱷᱟᱱ ᱚᱱᱟ ᱛ ᱫᱚ ᱵᱟᱢ ᱨᱚᱲᱟ, ᱮᱴᱟᱜᱟᱜ ᱮᱢ ᱨᱚᱲᱟ, ᱚᱱᱠᱟ ᱢᱮᱱᱟᱜᱼᱟ? ᱵᱟᱹᱱᱩᱜᱼᱟ᱾ ᱢᱮᱱᱠᱷᱟᱱ ᱚᱞᱪᱤᱠᱤ ᱨᱮᱫᱚ ᱢᱮᱱᱟᱜᱼᱟ᱾ ᱚᱜ ᱢᱮᱱᱟᱜᱼᱟ, ᱟᱡ ᱢᱮᱱᱟᱜᱼᱟ, ᱩᱫ ᱢᱮᱱᱟᱜᱼᱟ, ᱳᱵ ᱢᱮᱱᱟᱜᱼᱟ, ᱡᱟᱦᱟᱸ ᱫᱚ ᱚᱱᱠᱟ ᱜᱮ ᱨᱚᱲᱚᱜ ᱠᱟᱱᱟ᱾ ᱚᱱᱟ ᱫᱚ ᱵᱮᱱᱟᱣ ᱫᱚ ᱵᱟᱝ ᱠᱟᱱᱟ, ᱚᱱᱠᱟ ᱜᱮ ᱨᱚᱲᱚᱜ ᱛᱟᱦᱮᱱᱟ᱾ ᱛᱚ ᱚᱱᱟ ᱤᱭᱟᱹᱛᱮ ᱚᱞᱪᱤᱠᱤ ᱛᱮ ᱯᱩᱨᱟᱹᱯᱩᱨᱤ ᱯᱩᱥᱴᱟᱹᱣᱚᱜ ᱠᱟᱱᱟ, ᱡᱩᱫᱤᱢ ᱢᱮᱱᱠᱷᱟᱱ ᱫᱮᱣᱱᱟᱜᱽᱨᱤ ᱛᱮ ᱵᱟᱝ ᱯᱩᱥᱴᱟᱹᱣᱚᱜ ᱠᱟᱱᱟ, ᱚᱱᱟ ᱫᱚ ᱟᱵᱚ ᱛᱮ ᱡᱳᱨ ᱡᱚᱵᱚᱨᱡᱚᱥᱛᱤ ᱵᱚᱱ ᱯᱩᱥᱴᱟᱹᱣ ᱦᱚᱪᱚᱭᱮᱫᱼᱟ᱾ ᱛᱚ ᱚᱱᱟ ᱤᱭᱟᱹᱛᱮ ᱵᱷᱩᱞᱮᱢ ᱢᱮᱱᱮᱫᱼᱟ᱾ ᱢᱮᱱᱠᱷᱟᱱ ᱤᱧ ᱫᱚ ᱱᱚᱣᱟ ᱠᱟᱛᱷᱟᱧ ᱢᱮᱱᱟ, ᱡᱩᱫᱤ ᱫᱮᱣᱱᱟᱜᱽᱨᱤ ᱨᱮ ᱚᱱᱟ ᱱᱤᱭᱚᱢ ᱠᱚ ᱵᱮᱱᱟᱣ ᱠᱟᱜᱼᱟ, ᱢᱮᱱᱮᱫ ᱛᱟᱵᱚᱱᱟᱠᱚ ᱱᱚᱝᱠᱟ ᱞᱮᱠᱷᱟᱱ ᱱᱚᱝᱠᱟ ᱚᱞᱚᱜᱼᱟ, ᱯᱩᱥᱴᱟᱹᱣᱚᱜᱼᱟ, ᱛᱚ ᱚᱱᱟ ᱦᱚᱸ ᱟᱞᱮ ᱢᱟᱪᱚ ᱵᱟᱞᱮ ᱫᱩᱥᱟᱹᱣᱮᱫᱼᱟ᱾ ᱡᱟᱦᱟᱸᱭ ᱚᱞᱪᱤᱠᱤ ᱥᱟᱯᱳᱨᱴᱟᱨ ᱠᱟᱱᱟᱞᱮ, ᱩᱱᱠᱩ ᱢᱟᱪᱚ ᱟᱞᱮ ᱵᱟᱞᱮ ᱫᱩᱥᱟᱹᱣᱮᱫᱼᱟ, ᱢᱮᱱᱠᱷᱟᱱ ᱟᱯᱮ ᱫᱚ ᱱᱚᱣᱟ ᱯᱩᱥᱴᱟᱹᱣᱚᱜ ᱠᱟᱱ ᱨᱮᱦᱚᱸ ᱫᱩᱥᱟᱹᱣ ᱯᱮ ᱪᱷᱩᱴᱟᱹᱣ ᱠᱟᱱᱟ᱾ ᱡᱮᱭᱥᱮ ᱠᱤ ᱟᱵᱚ ᱵᱚᱱ ᱨᱚᱲᱟ, "ᱫᱩ ᱵᱟᱦᱟ ᱥᱤᱫ ᱟᱹᱜᱩᱭ ᱢᱮ", ᱡᱟᱦᱟᱸᱭ ᱢᱟᱱᱮ ᱚᱨᱰᱟᱨ ᱟᱭᱟᱢ, ᱵᱚᱞᱮ, "ᱫᱩ ᱵᱟᱦᱟ ᱥᱤᱫ ᱟᱹᱜᱩᱭ ᱢᱮ", ᱟᱫᱚ ᱚᱱᱛᱮᱱ ᱠᱚ ᱦᱚᱲ ᱫᱚ ᱱᱚᱣᱟ ᱡᱤᱱᱤᱥ ᱜᱮᱠᱚ ᱨᱚᱲᱟ, "ᱫᱩ ᱵᱟᱦᱟ ᱥᱤ ᱟᱹᱜᱩᱭ ᱢᱮ᱾" ᱡᱩᱜᱽᱱᱩ ᱜᱚᱢᱠᱮ, ᱪᱮᱫ ᱮᱢ ᱢᱮᱱ ᱠᱮᱜᱼᱟ? "ᱫᱩ ᱵᱟᱦᱟ ᱥᱤᱫ ᱟᱹᱜᱩᱭ ᱢᱮ" ᱥᱮ "ᱥᱤ ᱟᱹᱜᱩᱭ ᱢᱮ", ᱚᱠᱟ ᱞᱮᱠᱟ ᱠᱚ ᱢᱮᱱᱟ? ᱡᱮ ᱪᱮᱫ ᱠᱚ ᱟᱢ ᱠᱚ ᱞᱟᱹᱭ ᱟᱠᱟᱫ ᱢᱮᱭᱟ? "ᱫᱩ ᱵᱟᱦᱟ ᱥᱤᱫ ᱟᱹᱜᱩᱭ ᱢᱮ" ᱠᱚ ᱢᱮᱱ ᱟᱠᱟᱫ ᱢᱮᱭᱟ ᱥᱮ "ᱥᱤ ᱟᱹᱜᱩᱭ ᱢᱮ"? ᱮ ᱵᱚᱭᱦᱟ, "ᱥᱤᱫ ᱟᱹᱜᱩᱭ ᱢᱮ" ᱱᱚᱝᱠᱟ ᱠᱚ ᱢᱮᱱ ᱛᱟᱦᱮᱱᱟ᱾ ᱟᱨ ᱚᱸᱰᱮ ᱫᱚ ᱛᱚ ᱦᱚᱸ ᱵᱟᱝ ᱨᱚᱲᱚᱜ ᱠᱟᱱᱟ, ᱫᱚ ᱦᱚᱸ ᱵᱟᱝ ᱨᱚᱲᱚᱜ ᱠᱟᱱᱟ, ᱚᱠᱟᱴᱟᱜ ᱜᱮ ᱵᱟᱝ ᱨᱚᱲᱚᱜ ᱠᱟᱱᱟ᱾ ᱟᱫᱚ ᱱᱚᱰᱮ ᱪᱮᱫ ᱮᱢ ᱵᱮᱵᱚᱦᱟᱨᱟ ᱢᱟᱥᱮ ᱞᱟᱹᱭ ᱢᱮ? ᱟᱯᱮ ᱢᱟᱛᱚ ᱛᱚ ᱯᱮ ᱵᱮᱵᱚᱦᱟᱨ ᱛᱟᱦᱮᱱᱟ, ᱛᱚ ᱯᱮ ᱚᱞᱟ, ᱚᱱᱟ ᱫᱚ ᱠᱷᱩᱵ ᱢᱚᱡᱽ᱾ "ᱫᱩ ᱵᱟᱦᱟ ᱥᱤᱫ ᱟᱹᱜᱩᱭ ᱢᱮ", ᱚᱱᱟ ᱫᱚ ᱠᱷᱩᱵ ᱢᱚᱡᱽ, ᱯᱩᱥᱴᱟᱹᱣᱚᱜ ᱠᱟᱱ ᱛᱟᱯᱮ ᱜᱮᱭᱟ᱾ ᱢᱮᱱᱠᱷᱟᱱ ᱚᱸᱰᱮ ᱡᱩᱫᱤ ᱩᱫ ᱠᱚ ᱞᱟᱜᱟᱣ ᱮᱫᱟ, ᱛᱚ ᱩᱱ ᱜᱷᱟᱹᱲᱤᱡ ᱫᱚ ᱵᱟᱝ ᱯᱩᱥᱴᱟᱹᱣᱚᱜ ᱠᱟᱱ ᱛᱟᱯᱮᱭᱟ᱾ ᱮᱦᱚ, ᱚᱱᱟ ᱫᱚ ᱩᱫ ᱠᱟᱱᱟ, ᱢᱟᱱᱮ ᱯᱩᱨᱟᱹᱯᱩᱨᱤ ᱫᱚ ᱫᱚ ᱚᱸᱰᱮ ᱫᱚ ᱵᱟᱝ ᱨᱚᱲᱚᱜ ᱠᱟᱱᱟ, ᱩᱫ ᱨᱚᱲᱚᱜ ᱠᱟᱱᱟ᱾ ᱛᱚ ᱚᱸᱰᱮ ᱫᱚ ᱟᱢᱮᱢ ᱚᱞ ᱫᱟᱲᱮᱭᱟᱜ ᱜᱮᱭᱟ ᱥᱤᱫ, ᱩᱫ ᱠᱟᱱᱟ ᱥᱮ, ᱚᱸᱰᱮ ᱡᱩᱫᱤ ᱚᱱᱟᱛᱮ ᱩᱫ ᱢᱩᱪᱟᱹᱫ ᱨᱮᱢ ᱞᱟᱜᱟᱣ ᱞᱮᱠᱷᱟᱱ ᱥᱤᱫ ᱦᱩᱭᱩᱜᱼᱟ, ᱚᱱᱟ ᱫᱚ ᱥᱤᱫ ᱫᱚ ᱵᱟᱝ ᱦᱩᱭᱩᱜᱼᱟ᱾ ᱛᱚ ᱱᱚᱣᱟ ᱵᱩᱡᱷᱟᱹᱣ ᱞᱟᱹᱠᱛᱤ ᱠᱟᱱᱟ, ᱚᱞᱪᱤᱠᱤ ᱯᱟᱹᱦᱤᱞ ᱵᱟᱰᱟᱭ ᱢᱮ, ᱚᱞᱪᱤᱠᱤ ᱪᱮᱫ ᱞᱮᱠᱟ ᱠᱚ ᱵᱮᱵᱷᱟᱨᱟ, ᱚᱞᱪᱤᱠᱤ ᱨᱮᱱᱟᱜ ᱡᱟᱦᱟᱸ ᱜᱨᱟᱢᱟᱨ ᱠᱟᱱᱟ ᱚᱱᱟ ᱯᱟᱲᱦᱟᱣ ᱢᱮ᱾ ᱪᱮᱫᱟᱜ ᱥᱮ ᱤᱝᱞᱤᱥ ᱨᱮᱱᱟᱜ ᱜᱨᱟᱢᱟᱨ ᱛᱮ ᱡᱩᱫᱤ ᱚᱞᱪᱤᱠᱤ ᱨᱮᱢ ᱛᱟᱲᱟᱢᱟ ᱛᱚ ᱵᱟᱝ ᱥᱮᱱᱚᱜᱼᱟ᱾ ᱚᱱᱠᱟᱜᱮ ᱤᱝᱞᱤᱥ ᱨᱮᱱᱟᱜ ᱜᱨᱟᱢᱟᱨ ᱛᱮ ᱫᱮᱣᱱᱟᱜᱽᱨᱤ ᱨᱮᱦᱚᱸ ᱡᱩᱫᱤᱢ ᱛᱟᱲᱟᱢᱟ ᱥᱮ ᱛᱚ ᱵᱟᱝ ᱥᱮᱱᱚᱜᱼᱟ᱾ ᱪᱮᱫᱟᱜ ᱥᱮ ᱢᱤᱫᱴᱮᱱ ᱞᱟᱦᱟ ᱨᱮᱜᱮ ᱢᱤᱫ ᱫᱤᱱ ᱵᱷᱤᱰᱤᱭᱳᱧ ᱵᱮᱱᱟᱣ ᱞᱮᱜᱼᱟ, ᱚᱱᱟᱨᱮᱧ ᱢᱮᱱ ᱞᱮᱜᱼᱟ, ᱡᱮᱥᱮ ᱦᱤᱱᱫᱤ ᱛᱮᱫᱚᱢ ᱢᱮᱱᱟ "मैं एक विद्यार्थी हूँ", ᱢᱮᱱᱠᱷᱟᱱ ᱚᱱᱟ ᱫᱚ ᱤᱝᱞᱤᱥ ᱨᱮᱱᱟᱜ ᱜᱨᱟᱢᱟᱨ ᱛᱮᱫᱚ ᱡᱩᱫᱟᱹ ᱜᱮ ᱦᱩᱭᱩᱜᱼᱟ, "I am a student"᱾ ᱡᱟᱦᱟᱸ "हूँ" ᱞᱟᱹᱜᱤᱫ "am" ᱡᱟᱦᱟᱸ ᱠᱟᱱᱟ ᱥᱮ, ᱚᱱᱟ ᱫᱚ ᱞᱟᱦᱟ ᱨᱮ ᱦᱤᱡᱩᱜ ᱠᱟᱱᱟ᱾ ᱢᱟᱱᱮ "मैं" के बाद "मैं हूँ एक विद्यार्थी", ᱱᱚᱝᱠᱟ ᱦᱩᱭᱩᱜ ᱠᱟᱱᱟ᱾ ᱢᱮᱱᱠᱷᱟᱱ ᱦᱤᱱᱫᱤ ᱛᱮᱫᱚ ᱱᱚᱝᱠᱟ ᱫᱚ ᱵᱟᱢ ᱨᱚᱲᱟ, "मैं एक विद्यार्थी हूँ", ᱱᱚᱝᱠᱟᱢ ᱨᱚᱲᱟ᱾ ᱛᱚᱵᱮ ᱪᱮᱫ ᱚᱱᱟ ᱤᱝᱞᱤᱥ ᱫᱚ ᱵᱷᱩᱞᱮᱢ ᱢᱟᱱᱟᱣᱟ? ᱵᱟᱝ ᱵᱷᱩᱞᱟ᱾ ᱪᱮᱫᱟᱜ ᱥᱮ ᱟᱠᱚᱣᱟᱜ ᱜᱨᱟᱢᱟᱨ ᱞᱮᱠᱟ ᱛᱮᱫᱚ, ᱤᱝᱨᱮᱡᱤ ᱜᱨᱟᱢᱟᱨ ᱞᱮᱠᱟ ᱛᱮᱫᱚ ᱚᱱᱟᱜᱮ ᱥᱩᱫᱽᱫᱷᱟ, ᱚᱱᱟᱜᱮ ᱱᱟᱯᱟᱭᱟ᱾ ᱛᱚ ᱱᱚᱜᱼᱚ ᱱᱤᱭᱟᱹ ᱠᱚ ᱵᱟᱰᱟᱭ ᱦᱩᱭᱩᱜ ᱛᱟᱢᱟ᱾ ᱟᱨ ᱡᱩᱫᱤ ᱱᱚᱣᱟ ᱠᱚ ᱵᱟᱢ ᱵᱟᱰᱟᱭᱟ ᱥᱮ, ᱛᱚ ᱟᱢ ᱫᱚ ᱵᱷᱟᱹᱜᱤᱭᱟᱜ ᱦᱚᱸ ᱵᱟᱹᱲᱤᱡᱟᱜ ᱮᱢ ᱢᱮᱛᱟᱜᱼᱟ, ᱟᱨ ᱵᱟᱹᱲᱤᱡᱟᱜ ᱦᱚᱸ ᱵᱷᱟᱹᱜᱤᱭᱟᱜ ᱮᱢ ᱢᱮᱛᱟᱜᱼᱟ᱾ ᱪᱮᱫ ᱜᱮ ᱵᱟᱢ ᱧᱮᱞ ᱩᱨᱩᱢ᱾ ᱫᱚ ᱚᱞ ᱪᱤᱠᱤ ᱫᱚ ᱮᱠᱮᱱ ᱚᱵᱳᱭᱜᱟᱱᱤᱠ ᱞᱤᱯᱤ ᱠᱟᱱᱟ᱾ ᱪᱮᱫᱟᱜ ᱡᱮ ᱚᱱᱟ ᱨᱮᱫᱚ ᱮᱠᱮᱱ ᱥᱟᱵᱟᱫ ᱜᱮ ᱢᱮᱱᱟᱜᱼᱟ, ᱟᱠᱷᱚᱨ ᱫᱚ ᱵᱟᱹᱱᱩᱜᱼᱟ, ᱣᱟᱨᱰ ᱫᱚ ᱵᱟᱹᱱᱩᱜᱼᱟ᱾ ᱟᱫᱚ ᱢᱤᱫᱴᱮᱡ ᱥᱟᱵᱟᱫ ᱛᱮ ᱥᱟᱵᱟᱫ ᱫᱚ ᱵᱟᱢ ᱵᱮᱱᱟᱣ ᱫᱟᱲᱮᱭᱟᱜᱼᱟ᱾ ᱚᱞ ᱪᱤᱠᱤ ᱨᱮᱢᱟ ᱮᱠᱮᱱ ᱥᱟᱵᱟᱫ ᱜᱮ ᱢᱮᱱᱟᱜᱼᱟ, ᱣᱟᱨᱰ ᱜᱮ ᱢᱟ ᱵᱟᱹᱱᱩᱜ᱾ ᱡᱮᱞᱮᱠᱟ ᱚ, ᱚᱛ, ᱚᱜ, ᱚᱝ, ᱚᱞ, ᱱᱚᱣᱟ ᱠᱚᱢᱟ ᱮᱠᱮᱱ ᱥᱟᱵᱟᱫ ᱠᱟᱱ᱾ ᱡᱮᱥᱮ ᱢᱟᱱ ᱞᱤᱭᱟ ᱚᱛ, ᱟᱫᱚ ᱚᱛ ᱫᱚ ᱪᱮᱫ ᱞᱮᱠᱟᱧ ᱚᱞᱟ? ᱵᱚᱞᱮ ᱚᱛ ᱚᱱᱟ ᱡᱟᱦᱟᱸ ᱢᱟ, ᱚᱞᱮ ᱢᱮᱛᱟᱢᱟ, ᱦᱮᱸ? ᱚᱠᱟ ᱞᱮᱠᱟ ᱚᱛ ᱚᱱᱟ ᱢᱟ ᱢᱤᱫᱴᱮᱡ ᱩᱱᱠᱩ ᱢᱟ ᱟᱠᱷᱚᱨ ᱨᱮᱱᱟᱜ ᱧᱩᱛᱩᱢ ᱜᱮᱠᱚ ᱫᱚᱦᱚ ᱠᱟᱫᱟ ᱚᱛ᱾ ᱟᱫᱚ ᱢᱟᱱ ᱞᱤᱭᱟ ᱚᱛ ᱤᱧ ᱚᱞᱟ, ᱛᱚ ᱪᱮᱫ ᱞᱮᱠᱟᱧ ᱚᱞᱟ? ᱛᱷᱚᱲᱟ ᱦᱩᱫᱤᱥ ᱠᱟᱛᱮ ᱨᱚᱲ ᱢᱮ ᱵᱚᱭᱦᱟ᱾ ᱟᱢᱟᱜ ᱨᱮᱱᱟᱜ ᱡᱚᱵᱽᱨᱟ ᱫᱚ ᱟᱢ ᱫᱚ ᱵᱟᱢ ᱧᱮᱞ ᱩᱨᱩᱢᱮᱜᱼᱟ᱾ ᱤᱧ ᱢᱮᱱᱮᱜᱼᱟ ᱡᱮ ᱫᱮᱣᱱᱟᱜᱽᱨᱤ ᱨᱮᱦᱚᱸ ᱚᱱᱠᱟ ᱵᱷᱩᱞ ᱫᱚ ᱢᱮᱱᱟᱜ ᱜᱮᱭᱟ᱾ ᱡᱟᱦᱟᱸ ᱟᱢᱮᱢ ᱢᱮᱱᱮᱜᱼᱟ ᱡᱮ ᱚᱱᱟ ᱨᱮᱫᱚ ᱮᱠᱮᱱ ᱥᱟᱵᱟᱫ ᱜᱮ ᱢᱮᱱᱟᱜᱼᱟ, ᱛᱚ ᱪᱮᱫ ᱫᱮᱣᱱᱟᱜᱽᱨᱤ ᱨᱮᱫᱚ ᱥᱟᱵᱟᱫ ᱫᱚ ᱵᱟᱹᱱᱩᱜᱼᱟ? ᱚᱱᱠᱟᱢ ᱢᱮᱱ ᱞᱮᱠᱷᱟᱡ, ᱟᱨ ᱡᱩᱫᱤᱢ ᱢᱮᱱ ᱞᱮᱠᱷᱟᱡ ᱡᱚᱛᱚ ᱜᱮ ᱚᱠᱠᱷᱚᱨ ᱠᱟᱱ ᱜᱮᱭᱟ᱾ ᱚᱞ ᱪᱤᱠᱤ ᱨᱮᱦᱚᱸ ᱚ, ᱚᱛ, ᱚᱜ, ᱚᱝ, ᱚᱞ ᱥᱟᱱᱟᱢ ᱜᱮ ᱚᱠᱠᱷᱚᱨ ᱠᱟᱱ ᱜᱮᱭᱟ, ᱢᱮᱱᱠᱷᱟᱱ ᱯᱟᱲᱦᱟᱣ ᱠᱚ ᱚᱱᱠᱟ᱾ ᱪᱮᱫᱟᱜ ᱥᱮ ᱫᱮᱣᱱᱟᱜᱽᱨᱤ ᱨᱮᱦᱚᱸ ᱢᱮᱱᱟᱜ ᱜᱮᱭᱟ ᱚᱱᱠᱟ᱾ ᱟᱢ ᱯᱮᱭᱟ ᱥ ᱢᱮᱱᱟᱜᱼᱟ, ᱢᱮᱱᱠᱷᱟᱱ ᱪᱮᱫ ᱯᱟᱲᱦᱟᱣ ᱜᱷᱟᱹᱲᱤᱡ ᱚᱱᱟ ᱠᱚ ᱢᱤᱫ ᱨᱚᱠᱚᱢ ᱠᱚ ᱯᱟᱲᱦᱟᱣᱟ? ᱥ, ᱥ, ᱥ ᱱᱚᱝᱠᱟ ᱠᱚ ᱯᱟᱲᱦᱟᱣᱟ? ᱥᱮ ᱱᱚᱝᱠᱟ ᱠᱚ ᱯᱟᱲᱦᱟᱣᱟ, ᱛᱟᱞᱤᱵᱮ ᱥᱚ, ᱢᱩᱨᱫᱷᱟᱹᱱ ᱥᱚ, ᱫᱚᱱᱛᱚ ᱥᱚ? ᱪᱮᱫᱟᱜ ᱠᱚ ᱯᱟᱲᱦᱟᱣᱟ ᱚᱱᱠᱟ? ᱛᱚ ᱚᱱᱟ ᱫᱚ ᱪᱮᱫ ᱥᱚᱵᱫ ᱠᱟᱱᱟ? ᱵᱟᱝ ᱠᱟᱱᱟ᱾ ᱚᱱᱠᱟ ᱜᱮᱠᱚ ᱯᱟᱲᱦᱟᱣᱟ᱾ ᱤᱧ ᱡᱟᱦᱟᱸ ᱥᱠᱩᱞ ᱨᱤᱧ ᱯᱟᱲᱦᱟᱣ ᱠᱟᱱᱟ, ᱚᱸᱰᱮ ᱫᱚ ᱱᱚᱝᱠᱟ ᱠᱚ ᱯᱟᱲᱦᱟᱣ ᱟᱠᱟᱫ ᱞᱮᱭᱟ, ᱚᱠᱥᱚ ᱛᱨᱚ ᱜᱮᱭᱟᱱ᱾ ᱚᱸᱰᱮ ᱟᱪᱪᱷᱟ ᱠᱚ ᱯᱟᱲᱦᱟᱣᱮᱜᱼᱟ, ᱢᱮᱱᱠᱷᱟᱱ ᱪᱮᱫ ᱚᱱᱟ ᱫᱚ ᱟᱠᱪᱷᱟ ᱠᱟᱱᱟ? ᱡᱚᱠᱷᱚᱱ ᱟᱪᱪᱷᱟᱨᱮᱢ ᱚᱞᱟ, ᱩᱱ ᱜᱷᱟᱹᱲᱤᱡ ᱚ ᱛᱚᱵᱮ ᱪᱮᱫ ᱮᱛᱚᱦᱚᱵ ᱨᱮ ᱪᱮᱫᱟᱜ ᱮᱢ ᱞᱟᱜᱟᱣᱟ? ᱟᱨ ᱠᱷᱟᱡ ᱟᱠᱪᱷᱟ ᱛᱟᱦᱮᱸ ᱠᱚᱜᱼᱟ, ᱨ ᱛᱟᱦᱮᱸ ᱠᱚᱜᱼᱟ, ᱤᱱᱟᱹ ᱛᱮᱜᱮ ᱟᱪᱪᱷᱟᱨ ᱵᱮᱱᱟᱣ ᱠᱚᱜᱼᱟ᱾ ᱛᱚᱵᱮ ᱪᱮᱫ ᱟᱠᱪᱷᱟ, ᱛᱚ ᱚᱱᱟ ᱦᱚᱸ ᱪᱮᱫ ᱟᱢ ᱫᱚ ᱥᱚᱵᱫᱮᱢ ᱢᱮᱛᱟᱜᱼᱟ ᱥᱮ ᱣᱚᱨᱱᱮᱢ ᱢᱮᱛᱟᱜᱼᱟ? ᱚᱱᱠᱟᱜᱮ ᱜᱮᱭᱟᱱ ᱠᱚ ᱯᱟᱲᱦᱟᱣ ᱠᱟᱱ ᱛᱟᱦᱮᱱᱟ, ᱟᱪᱪᱷᱟ ᱛᱨᱟ ᱜᱮᱭᱟᱱ᱾ ᱛᱚ ᱪᱮᱫ ᱩᱱᱤ ᱫᱚ ᱚᱱᱟ ᱫᱚ ᱥᱚᱵᱫ ᱠᱟᱱᱟ? ᱵᱟᱝ ᱠᱟᱱᱟ ᱥᱮ ᱥᱚᱵᱫ ᱫᱚ, ᱚᱱᱟ ᱫᱚ ᱣᱚᱨᱱ ᱠᱟᱱ ᱜᱮᱭᱟ᱾ ᱟᱨ ᱡᱚᱠᱷᱚᱱ ᱜᱮᱭᱟᱱᱮᱢ ᱚᱞᱟ, ᱜᱮᱭᱟᱱ ᱟᱠᱟᱨ ᱫᱚᱱᱛᱚ ᱱᱚ᱾ ᱟᱨ ᱚᱱᱟ ᱫᱚᱱᱛᱚ ᱱᱚ, ᱢᱤᱫᱴᱮᱱ ᱫᱚᱱᱛᱚ ᱱᱚ ᱚᱸᱰᱮ ᱠᱚ ᱯᱟᱲᱦᱟᱣᱟ, ᱵᱟᱨᱭᱟ ᱱᱚ ᱢᱮᱱᱟᱜᱼᱟ, ᱢᱩᱨᱫᱷᱚᱱ ᱱᱚ ᱟᱨ ᱫᱚᱱᱛᱚ ᱱᱚ᱾ ᱪᱮᱫ ᱚᱱᱟᱠᱤᱱ ᱵᱟᱱᱟᱨ ᱜᱮ ᱢᱤᱫ ᱜᱮ ᱱᱚ ᱜᱮᱢ ᱯᱟᱲᱦᱟᱣᱟ? ᱵᱟᱢ ᱯᱟᱲᱦᱟᱣᱟ᱾ ᱡᱚᱠᱷᱚᱱ ᱠᱚ ᱯᱟᱲᱦᱟᱣ ᱦᱚᱪᱚ ᱢᱮᱭᱟ ᱣᱚᱨᱱᱚᱢᱟᱞᱟ ᱨᱮ, ᱩᱱ ᱜᱷᱟᱹᱲᱤᱡ ᱫᱚ ᱚᱸᱰᱮ ᱫᱚ ᱢᱩᱨᱫᱷᱚᱱ ᱱᱚ ᱠᱚ ᱢᱮᱱ ᱦᱚᱪᱚ ᱢᱮᱭᱟ ᱟᱨ ᱱᱚᱸᱰᱮ ᱫᱚ ᱫᱚᱱᱛᱚ ᱱᱚ ᱠᱚ ᱢᱮᱱ ᱦᱚᱪᱚ ᱢᱮᱭᱟ᱾ ᱛᱚᱵᱮ ᱪᱮᱫ ᱢᱩᱨᱫᱷᱚᱱ ᱱᱚ ᱫᱚᱱᱛᱚ ᱱᱚ ᱱᱚᱣᱟ ᱠᱤᱱ ᱥᱚᱵᱫ ᱠᱟᱱᱟ? ᱥᱚᱵᱫ ᱵᱟᱝ ᱠᱟᱱᱟ ᱥᱮ? ᱢᱮᱱᱠᱷᱟᱱ ᱛᱚᱵᱮ ᱟᱢ ᱱᱚᱝᱠᱟ ᱪᱮᱫᱟᱜ ᱮᱢ ᱯᱟᱲᱦᱟᱣᱮᱜᱼᱟ? ᱠᱷᱟᱹᱞᱤ ᱱᱟ ᱜᱮᱢ ᱯᱟᱲᱦᱟᱣ ᱠᱮᱭᱟ, ᱚᱸᱰᱮ ᱦᱚᱸ ᱯᱮᱭᱟ ᱥᱚ ᱠᱷᱟᱹᱞᱤ ᱥᱚ ᱜᱮᱢ ᱯᱟᱲᱦᱟᱣ ᱠᱮᱭᱟ, ᱥᱚ, ᱥᱚ, ᱥᱚ᱾ ᱦᱟᱸᱰᱮ ᱦᱚᱸ ᱪᱷᱚ ᱜᱮᱢ ᱯᱟᱲᱦᱟᱣ ᱠᱮᱭᱟ, ᱪᱷᱟ, ᱛᱨᱟ, ᱜᱽᱭᱟᱱ, ᱱᱚᱝᱠᱟᱢ ᱯᱟᱲᱦᱟᱣ ᱠᱮᱭᱟ᱾ ᱢᱮᱱᱠᱷᱟᱱ ᱚᱱᱠᱟ ᱢᱟᱛᱚ ᱵᱟᱢ ᱯᱟᱲᱦᱟᱣᱮᱜᱼᱟ, ᱪᱮᱫᱟᱜ ᱥᱮ ᱚᱱᱟ ᱫᱚ ᱯᱟᱲᱦᱟᱣ ᱟᱠᱚ ᱚᱱᱠᱟ, ᱢᱮᱱᱠᱷᱟᱱ ᱚᱞ ᱜᱷᱟᱹᱲᱤᱡ ᱫᱚ ᱡᱩᱫᱟᱹ ᱨᱚᱠᱚᱢ ᱠᱟᱹᱡ ᱚᱱᱟ ᱨᱮᱱᱟᱜ ᱡᱟᱦᱟᱸ ᱥᱟᱣᱩᱱᱰ ᱠᱟᱱᱟ ᱚᱱᱟ ᱵᱚᱫᱚᱞᱚᱜᱼᱟ, ᱡᱟᱦᱟᱸ ᱞᱮᱝᱜᱩᱭᱮᱡᱽ ᱠᱟᱱᱟ ᱯᱟᱹᱨᱥᱤ ᱞᱮᱠᱟᱛᱮ ᱩᱱ ᱜᱷᱟᱹᱲᱤᱡ ᱫᱚ ᱪᱟᱞᱟᱜᱼᱟ᱾ ᱛᱚ ᱱᱚᱣᱟ ᱟᱢ ᱵᱩᱡᱷᱟᱹᱣ ᱦᱩᱭᱩᱜ ᱛᱟᱢᱟ, ᱵᱤᱱ ᱵᱩᱡᱷᱟᱹᱣ ᱛᱮ ᱟᱹᱣᱲᱤ ᱛᱟᱹᱣᱲᱤ ᱟᱞᱚᱢ ᱨᱚᱲᱟ᱾ ᱚᱱᱠᱟᱜᱮ ᱤᱝᱨᱮᱡᱤ ᱨᱮᱦᱚᱸ ᱢᱮᱱᱟᱜᱼᱟ, M ᱢᱮᱱᱟᱜᱼᱟ, ᱢᱮᱱᱠᱷᱟᱱ ᱡᱚᱠᱷᱚᱱᱮᱢ ᱯᱟᱲᱦᱟᱣᱟ, ᱢᱤᱠᱳ ᱡᱚᱠᱷᱚᱱᱮᱢ ᱚᱞᱟ, MIKO, ᱛᱚ MIKO ᱫᱚ ᱵᱟᱢ ᱯᱟᱲᱦᱟᱣᱟ, MIKO ᱫᱚ ᱵᱟᱢ ᱯᱟᱲᱦᱟᱣᱟ, ᱢᱤᱠᱳᱢ ᱯᱟᱲᱦᱟᱣᱟ ᱩᱱ ᱜᱷᱟᱹᱲᱤᱡ ᱫᱚ᱾ ᱱᱚᱣᱟ ᱠᱚ ᱟᱢ ᱦᱩᱫᱤᱥ ᱦᱩᱭᱩᱜ ᱛᱟᱢᱟ, ᱱᱚᱣᱟ ᱠᱚ ᱟᱢ ᱵᱟᱰᱟᱭ ᱦᱩᱭᱩᱜ ᱛᱟᱢᱟ᱾ ᱟᱹᱣᱲᱤ ᱛᱟᱹᱣᱲᱤ ᱦᱟᱹᱱᱤᱭ ᱞᱟᱹᱭ ᱢᱟ, ᱱᱟᱹᱭ ᱞᱟᱹᱭ ᱢᱟ, ᱦᱟᱱᱟ ᱱᱚᱣᱟ ᱠᱚ ᱞᱟᱹᱭ ᱟᱠᱟᱫ ᱢᱮᱭᱟ, ᱚᱱᱟ ᱞᱮᱠᱟᱛᱮ ᱱᱚᱰᱮ ᱟᱹᱣᱲᱤ ᱥᱟᱹᱣᱲᱤ ᱫᱚ ᱟᱞᱚᱢ ᱨᱚᱲᱟ᱾ ᱫᱮᱣᱱᱟᱜᱽᱨᱤ ᱨᱮᱱᱟᱜ ᱟᱨ ᱢᱤᱫᱴᱮᱱ ᱵᱷᱩᱞ, ᱡᱟᱦᱟᱸ ᱪᱷᱟᱛᱨᱤᱭᱟᱢ ᱚᱞ ᱫᱟ, ᱩᱱ ᱜᱷᱟᱹᱲᱤᱡ ᱟᱢ ᱪᱷᱚ ᱫᱚ ᱪᱚ ᱪᱷᱚ, ᱚᱱᱟᱴᱟᱜ ᱪᱷᱚ ᱪᱮᱫᱟᱜ ᱵᱟᱢ ᱞᱟᱜᱟᱣ ᱫᱟ? ᱦᱟᱱᱟᱴᱟᱜ ᱪᱷᱚ ᱫᱚ ᱪᱮᱫᱟᱜ ᱮᱢ ᱞᱟᱜᱟᱣ ᱫᱟ? ᱪᱮᱫᱟᱜ ᱟᱠᱪᱷᱮᱫ ᱮᱢ ᱞᱟᱜᱟᱣ ᱫᱟ? ᱱᱚᱣᱟᱴᱟᱜ ᱪᱷᱚᱢ ᱞᱟᱜᱟᱣ ᱞᱮᱠᱷᱟᱱ ᱦᱚᱸᱛᱚ ᱚᱞ ᱫᱚ ᱦᱩᱭ ᱠᱚᱜ ᱛᱟᱢ ᱜᱮᱭᱟ, ᱢᱮᱱᱠᱷᱟᱱ ᱦᱟᱱᱟᱴᱟᱜ ᱪᱷᱚ ᱪᱤᱠᱟᱹᱛᱮᱢ ᱞᱟᱜᱟᱣ ᱫᱟ? ᱛᱚ ᱚᱱᱟ ᱤᱭᱟᱹᱛᱮ ᱟᱢ ᱱᱚᱣᱟ ᱫᱚ ᱟᱢ ᱞᱩᱛᱩᱨ ᱨᱮ ᱨᱮᱵᱮᱫ ᱠᱟᱢ, ᱵᱚᱦᱚᱜ ᱨᱮ ᱟᱢ ᱱᱚᱰᱮ ᱥᱟᱢᱵᱟᱣ ᱠᱟᱢ, ᱡᱮ ᱢᱤᱫᱴᱮᱱ ᱡᱟᱦᱟᱸ ᱯᱟᱹᱨᱥᱤ ᱠᱟᱱᱟ ᱥᱮ, ᱚᱱᱟ ᱪᱤᱠᱤ ᱟᱡ ᱞᱮᱠᱟ ᱛᱮᱦᱚᱸᱭ ᱚᱞ ᱟᱹᱜᱩᱭ ᱜᱮᱭᱟ᱾ ᱟᱡ ᱡᱟᱦᱟᱸ ᱞᱮᱠᱟ ᱟᱭᱟᱜ ᱯᱟᱹᱨᱥᱤ ᱯᱩᱥᱴᱟᱹᱣᱟ, ᱚᱱᱠᱟ ᱚᱱᱟ ᱪᱤᱠᱤ ᱛᱮᱭ ᱚᱞᱟ᱾ ᱚᱱᱠᱟᱜᱮ ᱥᱟᱱᱛᱟᱞᱤ ᱯᱟᱹᱨᱥᱤ ᱡᱟᱦᱟᱸ ᱞᱮᱠᱟᱭ ᱯᱩᱥᱴᱟᱹᱣᱟ, ᱚᱱᱠᱟ ᱚᱞᱪᱤᱠᱤ ᱛᱮ ᱚᱞᱚᱜᱼᱟ᱾ ᱛᱚ ᱚᱱᱟ ᱠᱷᱟᱹᱛᱤᱨ ᱛᱮ ᱟᱹᱣᱲᱤ ᱥᱟᱹᱣᱲᱤ ᱫᱚ ᱟᱞᱚᱢ ᱢᱮᱱᱟ᱾ ᱚᱱᱠᱟᱜᱮ ᱛᱨᱟ, ᱟᱢ ᱡᱚᱠᱷᱚᱱ ᱥᱟᱛᱨᱟᱢ ᱚᱞᱮᱜᱼᱟ, ᱮᱦᱚᱵ ᱨᱮ ᱥᱚ ᱟᱨ ᱛᱨᱟ ᱟᱨ ᱦᱚ, ᱱᱚᱝᱠᱟ ᱦᱚᱸᱠᱚ ᱚᱞᱟ, ᱟᱨ ᱠᱷᱟᱡ ᱡᱟᱦᱟᱸ ᱫᱚ ᱥᱚ ᱛᱚ ᱨᱚ ᱦᱚ᱾ ᱟᱫᱚ ᱡᱚᱠᱷᱚᱱ ᱚᱸᱰᱮ ᱥᱟᱛᱨᱟ, ᱛᱨᱟ, ᱥᱚ ᱟᱨ ᱛᱨᱚ ᱢᱚᱛᱚ ᱛᱮᱜᱮ ᱦᱩᱭᱩᱜ ᱠᱟᱱ ᱛᱟᱢᱟ ᱥᱟᱛᱨᱟ, ᱛᱚᱵᱮ ᱫᱚ ᱟᱨᱦᱚᱸ ᱦᱚ ᱫᱚ ᱪᱮᱫᱟᱜ ᱮᱢ ᱞᱟᱜᱟᱣᱮᱜᱼᱟ? ᱥᱟᱛᱨᱟᱦᱟ᱾ ᱡᱩᱫᱤᱢ ᱢᱮᱱᱟ, ᱦᱮᱸ, ᱚᱸᱰᱮ ᱫᱚ ᱱᱟᱥᱮᱱᱟᱜ ᱦᱚ ᱨᱮᱱᱟᱜ ᱩᱪᱪᱟᱨᱚᱱ ᱦᱤᱡᱩᱜ ᱠᱟᱱᱟ, ᱨᱚᱲ ᱦᱤᱡᱩᱜ ᱠᱟᱱᱟ, ᱛᱚᱵᱮ ᱱᱟᱥᱮᱱᱟᱜ ᱡᱩᱫᱤ ᱦᱤᱡᱩᱜ ᱠᱟᱱ ᱠᱷᱟᱱ ᱫᱚ ᱚᱸᱰᱮ ᱫᱚ ᱦᱚᱞᱚᱱᱛ ᱞᱟᱜᱟᱣ ᱞᱟᱹᱠᱛᱤ ᱠᱟᱱᱟ᱾ ᱟᱢ ᱢᱮᱱᱠᱷᱟᱱ ᱦᱟᱞᱟᱱᱛ ᱢᱟᱛᱚ ᱵᱟᱢ ᱞᱟᱜᱟᱣᱮᱜᱼᱟ, ᱯᱩᱨᱟᱹᱯᱩᱨᱤ ᱦᱚ ᱜᱮᱢ ᱚᱞᱮᱜᱼᱟ᱾ ᱛᱚ 17 ᱱᱚᱝᱠᱟ ᱪᱮᱫᱟᱜ ᱵᱟᱢ ᱯᱟᱲᱦᱟᱣᱮᱜᱼᱟ? ᱱᱚᱝᱠᱟ ᱯᱟᱲᱦᱟᱣ ᱪᱮ᱾ ᱪᱮᱫᱟᱜ ᱥᱮ ᱟᱢᱮᱢ ᱢᱮᱱᱮᱜᱼᱟ ᱠ ᱪ ᱛ ᱯ, ᱚᱱᱟ ᱨᱮᱜᱮ ᱦᱟᱞᱟᱱᱛᱮᱢ ᱞᱟᱜᱟᱣ ᱞᱮᱠᱷᱟᱱ ᱚᱱᱟ ᱫᱚ ᱛᱟᱹᱯᱩᱜᱚᱜᱼᱟ, ᱯᱩᱨᱟᱹ ᱵᱟᱝ ᱨᱚᱲᱚᱜᱼᱟ᱾ ᱛᱚ ᱱᱚᱰᱮ ᱢᱟ ᱦᱚ ᱢᱮᱱᱟᱜ ᱛᱟᱢ, ᱦᱚ ᱨᱮᱢᱟ ᱦᱟᱞᱟᱱᱛ ᱢᱟ ᱵᱟᱢ ᱞᱟᱜᱟᱣ ᱛᱟᱦᱮᱱᱟ, ᱛᱚ ᱚᱱᱟ ᱫᱚ ᱯᱩᱨᱟᱹ ᱨᱚᱲᱚᱜ ᱞᱟᱹᱠᱛᱤ ᱠᱟᱱᱟ᱾ ᱛᱚ 17 ᱱᱚᱝᱠᱟ ᱨᱚᱲᱚᱜ ᱞᱟᱹᱠᱛᱤ ᱠᱟᱱᱟ, ᱢᱮᱱᱠᱷᱟᱱ ᱚᱱᱠᱟ ᱢᱟᱛᱚ ᱵᱟᱢ ᱨᱚᱲᱮᱜᱼᱟ᱾ ᱟᱨ ᱡᱟᱦᱟᱸ ᱫᱮᱣᱱᱟᱜᱽᱨᱤ ᱦᱤᱱᱫᱤ ᱨᱮᱱᱟᱜ ᱡᱟᱦᱟᱸ ᱵᱮᱭᱟᱠᱨᱚᱱ ᱠᱟᱱᱟ, ᱩᱱᱤ ᱦᱚᱸ ᱵᱟᱭ ᱯᱩᱥᱴᱟᱹᱣ ᱛᱟᱢᱟ, ᱚᱱᱟ ᱫᱚ ᱵᱟᱭ ᱦᱮᱸ ᱥᱟᱹᱨᱤᱭᱟᱹ ᱛᱟᱢᱟ, ᱦᱚ ᱞᱟᱜᱟᱣ ᱜᱮ ᱦᱩᱭᱩᱜ ᱛᱟᱢᱟ᱾ ᱛᱚᱵᱮ ᱯᱟᱲᱦᱟᱣ ᱫᱚ ᱪᱮᱫᱟᱜ ᱵᱟᱢ ᱯᱟᱲᱦᱟᱣᱮᱜᱼᱟ 17? ᱛᱚ ᱪᱮᱫᱟᱜ? ᱪᱮᱫᱟᱜ ᱥᱮ ᱩᱱᱤ ᱫᱚ ᱟᱭᱟᱜ ᱯᱟᱹᱨᱥᱤ ᱞᱮᱠᱟ ᱛᱮᱦᱚᱸᱭ ᱛᱟᱲᱟᱢᱮᱜᱼᱟ ᱡᱮ 17 ᱫᱚ ᱩᱱᱤ ᱫᱚ ᱢᱩᱪᱟᱹᱫ ᱨᱮ ᱦᱚ ᱚᱞ ᱜᱮ ᱦᱩᱭᱩᱜ ᱛᱟᱢᱟ, ᱵᱟᱝᱠᱷᱟᱱ ᱵᱟᱝ ᱯᱩᱥᱴᱟᱹᱣᱚᱜᱼᱟ᱾ ᱚᱱᱠᱟᱜᱮ ᱡᱮᱢᱚᱱ ᱦᱩᱭᱱᱟ ᱪᱷᱚ, ᱚᱱᱟ ᱨᱮᱦᱚᱸ ᱢᱩᱪᱟᱹᱫ ᱨᱮ ᱪᱷᱚ ᱞᱟᱜᱟᱣ ᱠᱟᱛᱮ ᱦᱚᱢ ᱞᱟᱜᱟᱣᱮᱜᱼᱟ᱾ ᱛᱚ ᱢᱤᱫᱴᱮᱱ ᱢᱟ ᱱᱚᱣᱟ ᱨᱮ ᱵᱷᱩᱞ, ᱡᱮ ᱚᱸᱰᱮ ᱟᱪᱪᱷᱟ, ᱦᱟᱱᱟᱴᱟᱜ ᱪᱷᱚ, ᱟᱪᱪᱷᱟᱛᱨᱚ ᱜᱮᱭᱟᱱ, ᱚᱱᱟ ᱪᱷᱚ ᱦᱚᱸᱛᱚᱢ ᱞᱟᱜᱟᱣ ᱫᱟᱲᱮ ᱠᱮᱭᱟ, ᱢᱮᱱᱠᱷᱟᱱ ᱚᱱᱟ ᱪᱷᱚ ᱪᱮᱫᱟᱜ ᱵᱟᱢ ᱞᱟᱜᱟᱣ ᱮᱫᱟ? ᱪᱮᱫᱟᱜ ᱥᱮ ᱚᱱᱟ ᱪᱷᱚ ᱡᱩᱫᱤᱢ ᱞᱟᱜᱟᱣᱟ ᱟᱨ ᱦᱚ ᱡᱩᱫᱤᱢ ᱞᱟᱜᱟᱣᱟ, ᱚᱱᱟ ᱫᱚ ᱪᱷᱚ ᱞᱟᱹᱜᱤᱫ ᱥᱟᱵᱟᱫ ᱫᱚ ᱚᱸᱰᱮ ᱫᱚ ᱵᱟᱭ ᱢᱟᱱᱟᱣ ᱛᱟᱢᱟ᱾ ᱪᱮᱫᱟᱜ ᱵᱟᱭ ᱢᱟᱱᱟᱣ ᱛᱟᱢᱟ? ᱪᱮᱫᱟᱜ ᱥᱮ ᱩᱱᱤ ᱯᱟᱹᱨᱥᱤ ᱞᱮᱠᱟᱛᱮ ᱛᱟᱲᱟᱢᱮᱜᱼᱟ᱾ ᱯᱟᱹᱨᱥᱤ ᱨᱮ ᱚᱱᱠᱟ ᱵᱟᱹᱱᱩᱜᱼᱟ ᱡᱮ ᱟᱢ ᱚᱸᱰᱮ ᱚᱱᱟ ᱪᱷᱚ ᱵᱟᱭ ᱞᱟᱜᱟᱣ ᱦᱚᱪᱚᱣᱟᱢᱟ᱾ ᱛᱚ ᱚᱸᱰᱮ ᱫᱚ ᱱᱚᱣᱟ ᱪᱚ ᱪᱷᱚ, ᱚᱱᱟ ᱪᱷᱚ ᱟᱨ ᱦᱚ ᱞᱟᱜᱟᱣ ᱦᱩᱭᱩᱜ ᱛᱟᱢᱟ᱾ ᱢᱮᱱᱠᱷᱟᱱ ᱟᱨᱦᱚᱸ ᱦᱚ ᱫᱚ ᱪᱮᱫᱟᱜ ᱮᱢ ᱞᱟᱜᱟᱣ ᱠᱮᱜᱼᱟ? ᱟᱫᱚ ᱡᱩᱫᱤᱢ ᱢᱮᱱᱟ ᱡᱮ ᱱᱟᱥᱮᱱᱟᱜ ᱚᱸᱰᱮ ᱦᱚ ᱨᱮᱱᱟᱜ ᱵᱮᱵᱷᱟᱨ ᱦᱩᱭᱩᱜ ᱠᱟᱱᱟ, ᱚᱸᱰᱮ ᱥᱟᱣᱩᱱᱰ ᱦᱤᱡᱩᱜ ᱠᱟᱱᱟ, ᱛᱚ ᱯᱩᱨᱟᱹ ᱫᱚ ᱵᱟᱝ ᱦᱤᱡᱩᱜ ᱠᱟᱱᱟ, ᱢᱮᱱᱠᱷᱟᱱ ᱟᱢ ᱢᱟ ᱯᱩᱨᱟᱹ ᱦᱚᱢ ᱞᱟᱜᱟᱣᱮᱜᱼᱟ᱾ ᱪᱷᱚᱦᱚ, ᱱᱚᱝᱠᱟ ᱚᱱᱟ ᱯᱟᱲᱦᱟᱣ ᱞᱮᱠᱷᱟᱱ ᱢᱟ ᱵᱩᱡᱷᱟᱹᱜᱼᱟ, ᱢᱮᱱᱠᱷᱟᱱ ᱟᱢ ᱪᱷᱚᱦᱚ ᱪᱮᱫᱟᱜ ᱵᱟᱢ ᱯᱟᱲᱦᱟᱣᱮᱜᱼᱟ? ᱪᱮᱫᱟᱜ ᱥᱮ ᱚᱱᱠᱟ ᱯᱟᱲᱦᱟᱣ ᱨᱮᱱᱟᱜ ᱚᱱᱩᱢᱚᱛᱤ ᱵᱟᱭ ᱮᱢᱟᱢ ᱠᱟᱱᱟ ᱡᱟᱦᱟᱸ ᱫᱮᱣᱱᱟᱜᱽᱨᱤ ᱦᱤᱱᱫᱤ ᱵᱮᱭᱟᱠᱨᱚᱱ᱾ ᱛᱚ ᱱᱚᱰᱮ ᱦᱚᱸ ᱟᱢᱟᱜ ᱚᱱᱟ ᱵᱷᱩᱞ ᱫᱚ ᱩᱠᱩᱨᱮᱢ ᱧᱮᱞ ᱩᱨᱩᱢᱮᱜᱼᱟ? ᱱᱚᱰᱮ ᱵᱷᱩᱞ ᱢᱮᱱᱟᱜ ᱜᱮᱭᱟ ᱡᱩᱫᱤ ᱚᱱᱠᱟᱢ ᱢᱮᱱᱠᱷᱟᱱ᱾ ᱛᱚ ᱚᱱᱟ ᱞᱮᱠᱟᱛᱮ ᱡᱩᱫᱤᱢ ᱢᱮᱱ ᱞᱮᱠᱷᱟᱱ ᱡᱮ ᱟᱹᱰᱤᱜᱟᱱ ᱵᱷᱩᱞ ᱢᱮᱱᱟᱜᱼᱟ ᱡᱟᱦᱟᱸ ᱫᱮᱣᱱᱟᱜᱽᱨᱤ ᱨᱮᱦᱚᱸ, ᱡᱩᱫᱤ ᱚᱱᱠᱟᱢ ᱢᱮᱱ ᱞᱮᱠᱷᱟᱱ᱾ ᱟᱨ ᱵᱟᱝᱠᱷᱟᱱ ᱫᱚ ᱡᱩᱫᱤ ᱩᱱᱤᱢ ᱧᱮᱞᱮᱭᱟ ᱡᱮ ᱟᱭᱟᱜ ᱡᱟᱦᱟᱸ ᱯᱟᱹᱨᱥᱤ ᱠᱟᱱᱟ, ᱟᱭᱟᱜ ᱯᱟᱹᱨᱥᱤ ᱞᱮᱠᱟᱛᱮ ᱡᱩᱫᱤ ᱩᱱᱤ ᱚᱞᱮᱜᱼᱟ, ᱛᱚᱵᱮ ᱫᱚ ᱩᱱᱤᱭᱟᱜ ᱫᱚ ᱵᱷᱩᱞ ᱫᱚ ᱵᱟᱹᱱᱩᱜᱼᱟ᱾ ᱚᱱᱠᱟᱜᱮ ᱥᱟᱱᱛᱟᱞᱤ ᱨᱮᱦᱚᱸ ᱵᱷᱩᱞ ᱵᱟᱹᱱᱩᱜᱼᱟ, ᱚᱞᱪᱤᱠᱤ ᱥᱟᱱᱛᱟᱞᱤ ᱨᱚᱲᱮ ᱚᱞ ᱯᱩᱥᱴᱟᱹᱣᱮᱫ ᱜᱮᱭᱟ᱾ ᱚᱱᱮ ᱡᱮ ᱢᱮᱱ ᱠᱮᱫ ᱥᱟᱱᱛᱟᱞ ᱯᱟᱨᱜᱟᱱᱟ ᱡᱩᱫᱤ ᱥᱩᱫᱷ ᱥᱟᱱᱛᱟᱲ ᱚᱞ ᱠᱷᱟᱱ ᱚᱱᱟ ᱫᱚ ᱠᱮᱪᱮᱫ ᱟᱲᱟᱝ ᱨᱮᱜᱮ ᱤᱭᱟᱹᱜ ᱠᱟᱱᱟ᱾ ᱯᱚ, ᱪᱚ, ᱛᱚ, ᱯᱚ ᱡᱩᱫᱤ ᱵᱟᱢ ᱞᱟᱜᱟᱣ ᱞᱮᱠᱷᱟᱱ ᱥᱟᱱᱛᱟᱞ ᱯᱟᱨᱜᱟᱱᱟ ᱨᱮᱱᱟᱜ ᱥᱟᱱᱛᱷᱟᱞᱤ ᱫᱚ ᱵᱟᱢ ᱚᱞ ᱫᱟᱲᱮᱭᱟᱜᱼᱟ, ᱢᱚᱡᱽ ᱫᱚ ᱵᱟᱢ ᱚᱞ ᱫᱟᱲᱮᱭᱟᱜᱼᱟ᱾ ᱚᱞ ᱪᱤᱠᱤ ᱨᱮᱢᱟ ᱩᱱᱠᱩ ᱢᱟ ᱜᱚ, ᱡᱚ, ᱫᱚ, ᱵᱚ ᱠᱟᱱ ᱛᱟᱠᱚᱣᱟ ᱠᱮᱪᱮᱫ ᱟᱠᱷᱚᱨ᱾ ᱟᱫᱚ ᱢᱟᱱ ᱞᱤᱭᱟ ᱱᱚᱰᱮ ᱦᱤᱡᱩᱜᱼᱟ ᱚᱞ ᱪᱤᱠᱤ, ᱟᱫᱚ ᱚᱱᱟ ᱠᱚ, ᱪᱚ, ᱛᱚ, ᱯᱚ ᱡᱟᱭᱜᱟ ᱨᱮ ᱩᱱᱠᱩ ᱜᱚ, ᱡᱚ, ᱫᱚ, ᱵᱚ ᱠᱚ ᱞᱟᱜᱟᱣᱟ, ᱟᱫᱚ ᱱᱚᱰᱮᱱᱟᱜ ᱵᱷᱟᱥᱟ ᱵᱟᱝ ᱵᱟᱹᱲᱤᱡᱚᱜᱼᱟ? ᱮᱠᱫᱚᱢ, ᱮᱠᱫᱚᱢ ᱥᱟᱹᱦᱤ ᱯᱚᱭᱮᱱᱴ ᱯᱮ ᱨᱟᱠᱟᱵ ᱟᱠᱟᱫᱼᱟ ᱵᱚᱭᱦᱟ᱾ ᱠᱚ, ᱪᱚ, ᱛᱚ, ᱯᱚ ᱡᱟᱭᱜᱟ ᱨᱮ ᱡᱩᱫᱤ ᱜᱚ, ᱡᱚ, ᱫᱚ, ᱵᱚᱢ ᱞᱟᱜᱟᱣᱟ, ᱛᱚ ᱪᱮᱫᱟᱜ ᱵᱟᱝ ᱵᱟᱹᱲᱤᱡᱚᱜᱼᱟ ᱥᱟᱱᱛᱟᱞ ᱯᱟᱨᱜᱟᱱᱟ ᱨᱮᱱᱟᱜ ᱡᱟᱦᱟᱸ ᱯᱟᱹᱨᱥᱤ ᱫᱚ? ᱪᱮᱫᱟᱜ ᱥᱮ ᱱᱚᱛᱮ ᱢᱟ ᱠᱚ ᱯᱮ ᱨᱚᱲ ᱛᱟᱦᱮᱱᱟ ᱥᱮ ᱢᱩᱪᱟᱹᱫ ᱨᱮᱫᱚ, ᱛᱚ ᱢᱟᱠ ᱦᱩᱭᱩᱜᱼᱟ᱾ ᱛᱚ ᱢᱟᱠ ᱡᱟᱭᱜᱟ ᱨᱮ ᱡᱩᱫᱤ ᱜᱚᱢ ᱞᱟᱜᱟᱣᱟ ᱛᱚ ᱢᱟᱜᱽ ᱦᱩᱭᱩᱜᱼᱟ᱾ ᱟᱯᱮ ᱢᱟ ᱢᱟᱠ ᱯᱮ ᱨᱚᱲ ᱛᱟᱦᱮᱱᱟ᱾ ᱚᱱᱠᱟᱜᱮ ᱟᱡ ᱯᱮ ᱨᱚᱲ ᱛᱟᱦᱮᱱᱟ, ᱟᱡ ᱫᱚ ᱛᱷᱚᱲᱤ ᱯᱮ ᱨᱚᱲ ᱛᱟᱦᱮᱱᱟ, ᱟᱯᱮ ᱫᱚ ᱟᱡ ᱯᱮ ᱨᱚᱲ ᱛᱟᱦᱮᱱᱟ᱾ ᱪᱮᱫᱟᱜ ᱥᱮ ᱢᱩᱪᱟᱹᱫ ᱨᱮᱯᱮ ᱢᱮᱱ ᱛᱟᱦᱮᱸᱫ ᱱᱚᱛᱮ ᱫᱚ ᱪᱚ ᱞᱮ ᱞᱟᱜᱟᱣ ᱛᱟᱦᱮᱱᱟ᱾ ᱥᱟᱦᱟᱱ ᱢᱟᱜᱽ ᱢᱮ, ᱟᱡ ᱛᱮ ᱪᱟᱞᱟᱣ ᱮᱱᱟ᱾ ᱪᱮᱫ ᱥᱩᱫ ᱥᱟᱱᱛᱟᱞᱤ ᱛᱟᱯᱮ ᱦᱳ? ᱟᱹᱰᱤ ᱯᱩᱥᱴᱟᱹᱣ ᱥᱟᱱᱛᱟᱞᱤ ᱛᱟᱯᱮ ᱱᱚᱛᱮᱱᱟᱜ ᱫᱚ᱾ ᱚᱱᱠᱟ ᱜᱮᱯᱮ ᱢᱮᱱᱫᱟ ᱟᱞᱮ ᱫᱚ ᱛᱚ ᱞᱮ ᱵᱮᱵᱷᱟᱨᱟ, ᱯᱚ ᱞᱮ ᱵᱮᱵᱷᱟᱨᱟ, ᱢᱟᱱᱮ ᱟᱯᱮ ᱫᱚ ᱜᱮᱫ ᱯᱮ ᱨᱚᱲᱟ ᱟᱨ ᱚᱱᱠᱟ ᱜᱮ ᱩᱯ ᱯᱮ ᱨᱚᱲᱟ᱾ ᱡᱤᱞᱮᱢ ᱜᱮᱫ ᱠᱮᱫᱟ, ᱩᱯ ᱦᱟᱨᱟᱭᱮᱢ ᱛᱟᱢᱟᱭᱟ᱾ ᱚᱱᱟᱛᱮᱧ ᱢᱮᱱᱟ, ᱚᱞᱪᱤᱠᱤ ᱫᱚ ᱥᱟᱱᱛᱟᱞᱤ ᱯᱟᱹᱨᱥᱤ ᱞᱟᱹᱜᱤᱫ ᱥᱟᱱᱟᱢ ᱠᱷᱚᱱ ᱯᱩᱥᱴᱟᱹᱣ ᱞᱤᱯᱤ ᱠᱟᱱᱟ, ᱱᱚᱣᱟ ᱜᱮ ᱟᱯᱱᱟᱨ ᱛᱟᱵᱚᱱ ᱯᱮ᱾